ᱡᱚᱦᱟᱨ ᱡᱚᱦᱟᱨ ᱜᱮ, ᱛᱟᱞᱟ ᱫᱟᱨᱟᱢ ᱥᱮᱴᱮᱨ ᱱᱟᱵᱚᱱ ᱟᱨ ᱢᱤᱫᱴᱮᱱ ᱱᱟᱣᱟ ᱵᱷᱤᱰᱤᱭᱳ ᱨᱮ᱾ ᱤᱧ ᱠᱟᱨᱟᱢ ᱪᱟᱸᱫᱽ ᱥᱚᱨᱮᱱ, ᱟᱵᱚ ᱟᱯᱰᱮᱴ ᱛᱟᱦᱮᱱ ᱞᱟᱹᱜᱤᱫ ᱱᱚᱣᱟ ᱥᱟᱱᱛᱟᱲᱤ ᱮᱰᱩᱠᱮᱥᱚᱱ ᱪᱮᱱᱮᱞ ᱨᱮ᱾ ᱥᱳ ᱛᱮᱦᱮᱧᱟᱜ ᱵᱷᱤᱰᱤᱭᱳ ᱫᱚ ᱤᱱᱥᱴᱟᱜᱨᱟᱢ ᱵᱟᱨᱮᱛᱮ ᱢᱮᱱᱟᱜᱼᱟ᱾ ᱟᱯᱮ ᱛᱷᱟᱢᱵᱱᱮᱞ ᱧᱮᱞ ᱛᱮᱯᱮ ᱴᱷᱤᱠᱟᱹ ᱫᱟᱲᱮ ᱟᱠᱟᱫᱼᱟ, ᱤᱱᱥᱴᱟᱜᱨᱟᱢ ᱨᱮ ᱯᱷᱚᱞᱳᱣᱟᱨ ᱠᱚ ᱜᱷᱟᱴᱟᱜ ᱠᱟᱱᱟ, ᱠᱚᱢᱚᱜ ᱠᱟᱱᱟ ᱠᱚ ᱯᱷᱚᱞᱳᱣᱟᱨ᱾ ᱪᱮᱫ ᱠᱷᱟᱹᱛᱤᱨ ᱟᱪᱟᱱᱚᱠ ᱯᱷᱚᱞᱳᱣᱟᱨ ᱠᱚ ᱜᱷᱟᱴᱟᱜᱼᱟ? ᱥᱳ ᱛᱮᱦᱮᱧᱟᱜ ᱵᱷᱤᱰᱤᱭᱳ ᱨᱮ ᱚᱱᱟ ᱯᱮ ᱧᱮᱞᱟ ᱠᱤ ᱯᱷᱚᱞᱳᱣᱟᱨ ᱪᱮᱫ ᱞᱟᱹᱜᱤᱫ ᱠᱚ ᱜᱷᱟᱴᱟᱜ ᱠᱟᱱᱟ, ᱪᱮᱫ ᱪᱮᱫ ᱠᱟᱨᱚᱱ ᱢᱮᱱᱟᱜᱼᱟ᱾ ᱥᱳ ᱵᱷᱤᱰᱤᱭᱳ ᱵᱚᱱ ᱥᱴᱟᱨᱴ ᱞᱮᱜᱮ᱾ ᱟᱨ ᱡᱩᱫᱤ ᱟᱯᱮ ᱪᱮᱱᱮᱞ ᱯᱮ ᱱᱟᱣᱟ ᱜᱮᱭᱟ ᱯᱮ ᱮᱱᱠᱷᱟᱱ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ, ᱪᱮᱫᱟᱜ ᱠᱤ ᱱᱚᱝᱠᱟᱱᱟᱜ ᱵᱷᱤᱰᱤᱭᱳ ᱟᱨᱦᱚᱸᱧ ᱟᱯᱞᱳᱰ ᱤᱫᱤᱭᱟ᱾ ᱥᱳ ᱪᱚᱞᱚ ᱛᱟᱦᱞᱮ ᱚᱱᱟ ᱯᱟᱸᱪᱴᱤ ᱠᱟᱨᱚᱱ, ᱭᱟᱱᱤ ᱠᱤ ᱯᱟᱸᱪᱴᱤ ᱠᱟᱨᱚᱱ ᱢᱮᱱᱟᱜᱼᱟ, ᱚᱱᱟ ᱠᱟᱨᱚᱱ ᱪᱮᱫ ᱠᱟᱱᱟ ᱚᱱᱟ ᱵᱚᱱ ᱧᱮᱞ ᱞᱮᱜᱮ᱾ ᱥᱚᱵᱥᱮ ᱯᱮᱦᱞᱟ ᱱᱚᱢᱵᱚᱨ ᱦᱤᱡᱩᱜ ᱠᱟᱱᱟ ᱵᱚᱴ ᱮᱠᱟᱣᱩᱱᱴ᱾ ᱵᱚᱴ ᱮᱠᱟᱣᱩᱱᱴ ᱫᱚ ᱪᱮᱫ ᱠᱟᱱᱟ? ᱵᱚᱴ ᱮᱠᱟᱣᱩᱱᱴ ᱫᱚ ᱮᱠᱪᱩᱭᱮᱞᱤ ᱯᱷᱮᱠ ᱮᱠᱟᱣᱩᱱᱴ ᱭᱟ ᱛᱚ ᱤᱱᱮᱠᱴᱤᱵᱷ ᱮᱠᱟᱣᱩᱱᱴ ᱮᱢ ᱞᱟᱹᱭ ᱫᱟᱲᱮᱭᱟᱜᱼᱟ᱾ ᱭᱟᱱᱤ ᱠᱤ ᱯᱷᱮᱠ ᱮᱠᱟᱣᱩᱱᱴ ᱦᱩᱭ ᱫᱟᱲᱮᱭᱟᱜᱼᱟ, ᱭᱟ ᱛᱚ ᱮᱠᱟᱣᱩᱱᱴ ᱡᱷᱤᱡ ᱟᱠᱟᱫᱼᱟᱭ ᱞᱮᱠᱤᱱ ᱮᱠᱴᱤᱵᱷ ᱵᱟᱹᱪᱩᱜ ᱮᱭᱟ, 1 ᱢᱟᱹᱦᱱᱟᱹ, 2 ᱢᱟᱹᱦᱱᱟᱹ, 3 ᱢᱟᱹᱦᱱᱟᱹ ᱮᱠᱴᱤᱵᱷ ᱜᱮ ᱵᱟᱹᱪᱩᱜ ᱮᱭᱟ, ᱚᱱᱟ ᱯᱷᱮᱠ ᱮᱠᱟᱣᱩᱱᱴ ᱦᱩᱭ ᱫᱟᱲᱮᱭᱟᱜᱼᱟ, ᱵᱚᱴ ᱮᱠᱟᱣᱩᱱᱴ᱾ ᱛᱚ ᱵᱚᱴ ᱮᱠᱟᱣᱩᱱᱴ ᱯᱮᱦᱪᱟᱱ ᱞᱟᱹᱜᱤᱫ, ᱭᱟᱱᱤ ᱠᱤ ᱵᱚᱴ ᱮᱠᱟᱣᱩᱱᱴ ᱡᱟᱦᱟᱸ ᱤᱱᱥᱴᱟᱜᱨᱟᱢ ᱠᱳᱢᱯᱟᱱᱤ ᱢᱮᱱᱟᱭᱟ, ᱩᱱᱤ ᱵᱚᱴ ᱮᱠᱟᱣᱩᱱᱴ ᱨᱮ ᱚᱱᱟᱭ ᱧᱮᱞᱟ, ᱭᱟᱱᱤ ᱠᱤ ᱯᱨᱚᱯᱷᱟᱭᱤᱞ ᱮ ᱧᱮᱞᱟ, ᱯᱨᱚᱯᱷᱟᱭᱤᱞ ᱯᱤᱠᱪᱟᱨ ᱪᱮᱫ ᱠᱟᱱᱟ, ᱯᱳᱥᱴ ᱮ ᱧᱮᱞᱟ ᱟᱨ ᱮᱠᱴᱤᱵᱷ ᱥᱴᱮᱴᱟᱥ ᱮ ᱧᱮᱞᱟ᱾ ᱢᱟᱱ ᱞᱚ ᱯᱨᱚᱯᱷᱟᱭᱤᱞ ᱯᱤᱠᱪᱟᱨ ᱯᱷᱳᱴᱳ ᱵᱟᱹᱪᱩᱜᱼᱟ, ᱯᱳᱥᱴ ᱦᱚᱸ ᱵᱟᱹᱪᱩᱜᱼᱟ, ᱞᱮᱠᱤᱱ ᱮᱠᱴᱤᱵᱷ ᱢᱮᱱᱟᱭᱟ, ᱮᱱᱠᱷᱟᱱ ᱫᱚ ᱴᱷᱤᱠ ᱜᱮᱭᱟ, ᱳᱠᱮ ᱜᱮᱭᱟ, ᱩᱱᱤ ᱯᱷᱮᱠ ᱮᱠᱟᱣᱩᱱᱴ ᱵᱟᱭ ᱵᱮᱱᱟᱣ ᱫᱟᱲᱮᱭᱟᱜᱼᱟ᱾ ᱞᱮᱠᱤᱱ ᱡᱩᱫᱤ ᱯᱨᱚᱯᱷᱟᱭᱤᱞ ᱯᱤᱠᱪᱟᱨ ᱢᱮᱱᱟᱜᱼᱟ, ᱯᱳᱥᱴ ᱵᱟᱹᱪᱩᱜᱼᱟ ᱟᱨ ᱮᱠᱴᱤᱵᱷ ᱦᱚᱸ ᱵᱟᱹᱪᱩᱜᱼᱟ, ᱭᱟᱱᱤ ᱠᱤ 1 ᱢᱟᱹᱦᱱᱟᱹ 2 ᱢᱟᱹᱦᱱᱟᱹ ᱮᱠᱴᱤᱵᱷ ᱵᱟᱹᱪᱩᱜᱼᱟ, ᱮᱱᱠᱷᱟᱱ ᱩᱱᱤ ᱫᱚ ᱡᱮᱭᱥᱮ ᱠᱤ ᱢᱟᱱ ᱞᱚ ᱩᱱᱤᱭᱟᱜ ᱮᱠᱟᱣᱩᱱᱴ ᱢᱮᱱᱟᱜᱼᱟ ᱡᱟᱦᱟᱸ ᱮᱠᱴᱤᱵᱷ ᱵᱟᱹᱪᱩᱜᱼᱟ, ᱢᱟᱱ ᱞᱚ ᱛᱮᱦᱮᱧ ᱜᱮ ᱮᱠᱴᱤᱵᱷ ᱢᱮᱱᱟᱭᱟ, ᱟᱨ ᱢᱟᱱ ᱞᱚ ᱥᱟᱯᱳᱡᱽ 1 ᱢᱟᱹᱦᱱᱟᱹ 2 ᱢᱟᱹᱦᱱᱟᱹ ᱯᱚᱨᱮ ᱮᱠᱴᱤᱵᱷ ᱵᱟᱭ ᱛᱟᱦᱮᱱᱟ ᱱᱟᱜ, ᱮᱱᱠᱷᱟᱱ ᱢᱟᱱ ᱞᱚ ᱤᱧᱟᱹᱜ ᱮᱠᱟᱣᱩᱱᱴ ᱢᱮᱱᱟᱜᱼᱟ ᱤᱱᱥᱴᱟᱜᱨᱟᱢ ᱮᱠᱟᱣᱩᱱᱴ, ᱚᱱᱟ ᱨᱮ ᱤᱧᱮ ᱯᱷᱚᱞᱳᱧᱟ, ᱤᱱᱟᱹ ᱯᱚᱨᱮ ᱯᱷᱚᱞᱳ ᱯᱚᱨᱮ ᱟᱡ 1 ᱢᱟᱹᱦᱱᱟᱹ 2 ᱢᱟᱹᱦᱱᱟᱹ ᱯᱚᱨᱮ ᱵᱟᱭ ᱛᱟᱦᱮᱱᱟ᱾ ᱤᱱᱟᱹ ᱯᱚᱨᱮ ᱤᱱᱥᱴᱟᱜᱨᱟᱢ ᱠᱳᱢᱯᱟᱱᱤ ᱱᱚᱣᱟᱭ ᱧᱮᱞᱟ ᱩᱱᱤ ᱮᱠᱴᱤᱵᱷ ᱵᱟᱹᱪᱩᱜ ᱮᱭᱟ, ᱮᱱᱠᱷᱟᱡ ᱚᱴᱳᱢᱮᱴᱤᱠᱞᱤ ᱩᱱᱤ ᱤᱧᱟᱹᱜ ᱡᱟᱦᱟᱸ ᱯᱷᱚᱞᱳᱣᱟᱨ ᱵᱮᱱᱟᱣ ᱠᱚᱜᱼᱟᱭ ᱩᱱᱤ ᱥᱟᱦᱟ ᱠᱟᱭᱟ ᱤᱧᱟᱹᱜ ᱯᱨᱚᱯᱷᱟᱭᱤᱞ ᱠᱷᱚᱡ᱾ ᱛᱚ ᱱᱚᱜᱼᱚ ᱱᱚᱝᱠᱟᱭ ᱠᱟᱹᱢᱤᱭᱟ, ᱭᱟᱱᱤ ᱠᱤ ᱢᱟᱱ ᱞᱚ ᱯᱳᱥᱴ ᱡᱩᱫᱤ ᱵᱟᱹᱪᱩᱜ ᱛᱟᱭᱟ, ᱯᱨᱚᱯᱷᱟᱭᱤᱞ ᱵᱟᱹᱪᱩᱜ ᱛᱟᱭᱟ, ᱮᱠᱴᱤᱵᱷ ᱵᱟᱹᱪᱩᱜ ᱮᱭᱟ, ᱮᱱᱠᱷᱟᱡ ᱫᱚ ᱩᱱᱤ ᱯᱷᱮᱠ ᱮᱠᱟᱣᱩᱱᱴ ᱮ ᱵᱮᱱᱟᱜᱼᱟ, ᱤᱱᱮᱠᱴᱤᱵᱷ ᱮᱠᱟᱣᱩᱱᱴ᱾ ᱥᱮᱠᱮᱱᱰ ᱱᱚᱢᱵᱚᱨ ᱦᱤᱡᱩᱜ ᱠᱟᱱᱟ ᱮᱞᱜᱳᱨᱤᱫᱚᱢ ᱪᱮᱧᱡᱽ᱾ ᱟᱨᱮ ᱛᱮᱨᱮ ᱞᱟᱹᱭᱟ ᱯᱮ, ᱮᱞᱜᱳᱨᱤᱫᱚᱢ ᱪᱮᱫ ᱠᱟᱱᱟ? ᱵᱚᱦᱩᱛ ᱵᱟᱲᱟ ᱠᱚᱥᱪᱮᱱ ᱛᱟᱦᱮᱱᱟ, ᱮᱞᱜᱳᱨᱤᱫᱚᱢ ᱫᱚ ᱪᱮᱫ ᱠᱟᱱᱟ? ᱥᱳ ᱮᱞᱜᱳᱨᱤᱫᱚᱢ ᱨᱮᱱᱟᱜ ᱰᱟᱭᱨᱮᱠᱴ ᱠᱟᱱᱮᱠᱥᱚᱱ ᱥᱟᱨᱪ ᱤᱧᱡᱤᱱ ᱚᱯᱴᱤᱢᱟᱭᱡᱮᱥᱚᱱ ᱥᱟᱶ ᱛᱟᱦᱮᱱᱟ᱾ ᱭᱟᱱᱤ ᱠᱤ ᱡᱟᱦᱟᱸ ᱛᱤᱱᱟᱹᱜ ᱜᱮ ᱢᱟᱱ ᱞᱚ ᱡᱟᱦᱟᱱᱟᱜ ᱵᱷᱤᱰᱤᱭᱳ ᱛᱟᱦᱮᱱᱟ, ᱚᱱᱟ ᱵᱷᱟᱭᱨᱟᱞ ᱞᱟᱹᱜᱤᱫ ᱫᱚ ᱥᱟᱨᱪ ᱤᱧᱡᱤᱱ ᱮᱞᱜᱳᱨᱤᱫᱚᱢ ᱛᱟᱦᱮᱸ ᱫᱚᱨᱠᱟᱨ᱾ ᱭᱟᱱᱤ ᱠᱤ ᱥᱟᱯᱳᱡᱽ ᱢᱟᱱ ᱞᱚ ᱟᱹᱵᱤᱱ ᱤᱭᱩᱴᱩᱵᱽ ᱨᱮᱵᱮᱱ ᱡᱟᱦᱟᱱᱟᱜ ᱡᱤᱱᱤᱥ ᱜᱮᱵᱤᱱ ᱥᱟᱨᱪ ᱮᱜᱼᱟ, ᱢᱟᱱ ᱞᱚ ᱦᱳᱣᱟᱴᱥᱮᱯ ᱵᱟᱨᱮ ᱛᱮᱵᱤᱱ ᱥᱟᱨᱪᱟ, ᱦᱳᱣᱟᱴᱥᱮᱯ ᱵᱤᱱ ᱥᱟᱨᱪ ᱜᱚᱫ ᱠᱟᱜᱼᱟ ᱥᱮ, ᱤᱱᱟᱹ ᱯᱚᱨᱮ ᱥᱟᱡᱮᱥᱚᱱ ᱢᱤᱫᱴᱤᱡ ᱞᱮᱴᱟᱨ ᱦᱤᱡᱩᱜᱼᱟ, ᱚᱱᱟ ᱚᱞ ᱛᱟᱦᱮᱱᱟ, ᱢᱟᱱ ᱞᱚ ᱤᱱᱴᱟᱨᱮᱥᱴ, ᱡᱟᱦᱟᱸ ᱢᱟᱱ ᱞᱚ ᱦᱳᱣᱟᱴᱥᱮᱯ how to create, ᱴᱷᱤᱠ ᱜᱮᱭᱟ, ᱚᱱᱟ ᱚᱞ ᱛᱟᱦᱮᱱᱟ᱾ ᱢᱟᱱ ᱞᱚ ᱛᱮᱦᱮᱧ ᱵᱤᱱ ᱥᱟᱨᱪ ᱠᱮᱜᱼᱟ, ᱚᱱᱟ ᱚᱞ ᱛᱟᱦᱮᱱ ᱠᱟᱱᱟ᱾ ᱤᱱᱟᱹ ᱯᱚᱨᱮ ᱜᱟᱯᱟ ᱵᱤᱱ ᱥᱟᱨᱪᱟ ᱥᱮ, ᱚᱱᱟ ᱡᱟᱦᱟᱸ ᱦᱳᱣᱟᱴᱥᱮᱯ how to create, ᱚᱱᱟ ᱜᱟᱯᱟ ᱵᱟᱵᱤᱱ ᱧᱟᱢᱟ᱾ ᱭᱟᱱᱤ ᱠᱤ ᱡᱟᱦᱟᱸ ᱥᱟᱨᱪᱤᱝ ᱨᱮᱱᱟᱜ ᱨᱮᱝᱠᱤᱝ ᱦᱤᱡᱩᱜᱼᱟ ᱥᱮ, ᱚᱱᱟ ᱵᱚᱫᱚᱞ ᱤᱫᱤᱜᱼᱟ᱾ ᱚᱱᱮ ᱚᱱᱟᱜᱮ ᱮᱞᱜᱳᱨᱤᱫᱚᱢ ᱠᱚ ᱞᱟᱹᱭᱟ, ᱵᱚᱫᱚᱞ ᱤᱫᱤᱜᱼᱟ, ᱦᱟᱨ ᱴᱟᱭᱤᱢ ᱰᱮᱞᱤ ᱰᱮᱞᱤ ᱵᱚᱫᱚᱞ ᱤᱫᱤᱜᱼᱟ᱾ ᱛᱚ ᱮᱞᱜᱳᱨᱤᱫᱚᱢ ᱦᱚᱸ ᱚᱱᱠᱟ ᱜᱮ ᱠᱟᱹᱢᱤᱭᱟ, ᱭᱟᱱᱤ ᱠᱤ ᱡᱟᱦᱟᱸ ᱤᱱᱥᱴᱟᱜᱨᱟᱢ ᱨᱮᱱᱟᱜ ᱮᱞᱜᱳᱨᱤᱫᱚᱢ ᱢᱮᱱᱟᱜᱼᱟ ᱥᱮ, ᱚᱱᱟ ᱨᱮᱦᱚᱸ ᱚᱱᱠᱟᱭ ᱠᱟᱹᱢᱤᱭᱟ᱾ ᱚᱱᱟ ᱨᱮ ᱪᱮᱫ ᱞᱮᱠᱟᱭ ᱠᱟᱹᱢᱤᱭᱟ? ᱡᱮᱥᱮ ᱢᱟᱱ ᱞᱚ ᱯᱷᱚᱞᱳᱣᱟᱨ ᱢᱮᱱᱟᱭᱟ, ᱢᱟᱱ ᱞᱚ ᱟᱹᱵᱤᱱ ᱤᱧ ᱵᱤᱱ ᱯᱷᱚᱞᱳ ᱟᱠᱟᱫᱤᱧᱟ, ᱡᱟᱦᱟᱸ ᱤᱧᱟᱹᱜ ᱱᱤᱡᱮᱭᱟᱜ ᱤᱱᱥᱴᱟᱜᱨᱟᱢ ᱨᱮ ᱯᱷᱚᱞᱳ ᱟᱠᱟᱫᱤᱧᱟ ᱵᱤᱱ, ᱮᱱᱠᱷᱟᱡ ᱟᱹᱵᱤᱱᱟᱜ ᱤᱱᱴᱟᱨᱮᱥᱴ ᱪᱮᱫ ᱛᱟᱦᱮᱱᱟ? ᱴᱮᱠ ᱯᱷᱤᱞᱰ ᱨᱮᱱᱟᱜ ᱤᱱᱴᱟᱨᱮᱥᱴ ᱛᱟᱦᱮᱱᱟ, ᱤᱱᱴᱟᱨᱮᱥᱴ ᱡᱟᱦᱟᱸ ᱛᱟᱦᱮᱱᱟ ᱟᱹᱵᱤᱱ ᱴᱷᱮᱱ᱾ ᱟᱨ ᱥᱟᱯᱳᱡᱽ ᱢᱟᱱ ᱞᱚ ᱨᱤᱞᱥ ᱵᱤᱱ ᱧᱮᱞᱮᱜᱼᱟ, ᱥᱠᱨᱚᱞᱮᱜᱼᱟ ᱵᱤᱱ, ᱥᱠᱨᱚᱞᱮᱜᱼᱟ ᱵᱤᱱ, ᱰᱟᱱᱥ ᱨᱮᱱᱟᱜ ᱵᱤᱱ ᱧᱮᱞ ᱠᱮᱜᱼᱟ, ᱮᱱᱠᱷᱟᱡ ᱰᱟᱱᱥ ᱨᱮᱱᱟᱜ ᱡᱟᱦᱟᱸ ᱢᱮᱱᱟᱜᱼᱟ ᱮᱠᱟᱣᱩᱱᱴ, ᱚᱱᱟ ᱵᱤᱱ ᱯᱷᱚᱞᱳ ᱠᱮᱜᱼᱟ᱾ ᱮᱱᱠᱷᱟᱡ ᱟᱹᱵᱤᱱ ᱴᱷᱮᱱ ᱵᱟᱨᱭᱟ ᱚᱯᱥᱚᱱ ᱢᱮᱱᱟᱜᱼᱟ, ᱴᱮᱠ ᱯᱷᱤᱞᱰ ᱯᱷᱚᱞᱳ ᱟᱨ ᱰᱟᱱᱥ ᱯᱷᱤᱞᱰ ᱨᱮᱱᱟᱜ ᱯᱷᱚᱞᱳ, ᱭᱟᱱᱤ ᱠᱤ ᱵᱟᱱᱟᱨ ᱵᱤᱱ ᱯᱷᱚᱞᱳ ᱟᱠᱟᱫᱼᱟ᱾ ᱞᱮᱠᱤᱱ ᱟᱹᱵᱤᱱᱟᱜ ᱤᱱᱴᱟᱨᱮᱥᱴ ᱪᱮᱫ ᱞᱮᱠᱟᱭᱮᱱᱟ? ᱰᱟᱱᱥ ᱥᱮᱫ ᱵᱟᱲᱦᱟᱣᱮᱱᱟ, ᱰᱟᱱᱥ ᱡᱟᱦᱟᱸ ᱵᱷᱤᱰᱤᱭᱳ ᱨᱤᱞᱥ ᱢᱮᱱᱟᱜᱼᱟ, ᱚᱱᱟ ᱥᱮᱫ ᱵᱟᱲᱦᱟᱣᱮᱱᱟ᱾ ᱮᱱᱠᱷᱟᱡ ᱰᱮᱞᱤ ᱟᱹᱵᱤᱱ ᱚᱱᱟ ᱵᱤᱱ ᱧᱮᱞᱟ, ᱚᱱᱟ ᱵᱤᱱ ᱰᱟᱱᱥ ᱵᱟᱨᱮ ᱛᱮᱵᱤᱱ ᱧᱮᱞᱟ, ᱞᱮᱠᱤᱱ ᱡᱟᱦᱟᱸ ᱤᱧᱟᱹᱜ ᱴᱮᱠ ᱯᱷᱤᱞᱰ ᱨᱮᱱᱟᱜ, ᱚᱱᱟ ᱵᱟᱹᱵᱤᱱ ᱧᱮᱞᱟ᱾ ᱭᱟᱱᱤ ᱠᱤ ᱭᱟ ᱛᱚ ᱟᱹᱵᱤᱱᱟᱜ ᱚᱱᱠᱟ ᱤᱱᱴᱟᱨᱮᱥᱴ ᱛᱟᱦᱮᱱᱟ ᱠᱤ ᱰᱟᱱᱥ ᱨᱮᱱᱟᱜ ᱵᱤᱱ ᱧᱮᱞᱮᱜᱼᱟ, ᱴᱮᱠ ᱨᱮᱱᱟᱜ ᱪᱮᱫ ᱫᱚ ᱫᱚᱨᱠᱟᱨ ᱵᱟᱭ ᱫᱚᱨᱠᱟᱨ ᱠᱟᱱᱟ, ᱮᱱᱠᱷᱟᱡ ᱟᱹᱵᱤᱱ ᱦᱟᱸᱰᱮ ᱠᱷᱚᱡ ᱵᱤᱱ ᱤᱭᱟᱹ ᱠᱤᱧᱟ, ᱟᱱᱯᱷᱚᱞᱳ ᱠᱤᱧᱟ ᱵᱤᱱ, ᱚᱱᱟ ᱛᱮᱦᱚᱸ ᱟᱱᱯᱷᱚᱞᱳᱜᱼᱟ᱾ ᱛᱷᱟᱨᱰ ᱱᱚᱢᱵᱚᱨ ᱦᱤᱡᱩᱜ ᱠᱟᱱᱟ ᱤᱱᱮᱠᱴᱤᱵᱷ᱾ ᱤᱱᱮᱠᱴᱤᱵᱷ ᱨᱮᱱᱟᱜ ᱢᱚᱛᱞᱚᱵ ᱫᱚ ᱦᱩᱭᱱᱟ, ᱢᱟᱲᱟᱝ ᱤᱧ ᱞᱟᱹᱭᱟᱫ ᱯᱮᱭᱟ, ᱢᱚᱛᱞᱚᱵ ᱤᱱᱮᱠᱴᱤᱵᱷ ᱛᱟᱦᱮᱱ ᱠᱟᱱᱟ, ᱭᱟᱱᱤ ᱠᱤ ᱮᱠᱴᱤᱵᱷ ᱵᱟᱭ ᱛᱟᱦᱮᱱ ᱠᱟᱱᱟ, 1 ᱢᱟᱹᱦᱱᱟᱹ 2 ᱢᱟᱹᱦᱱᱟᱹ ᱯᱚᱨᱮ ᱮᱠᱴᱤᱵᱷ ᱛᱟᱦᱮᱸ ᱜᱮ ᱵᱟᱭ ᱛᱟᱦᱮᱱ ᱠᱟᱱᱟ᱾ ᱛᱚ ᱤᱱᱥᱴᱟᱜᱨᱟᱢ ᱨᱮ ᱚᱱᱠᱟ ᱦᱩᱭᱩᱜᱼᱟ, ᱮᱠᱴᱤᱵᱷ ᱨᱮ ᱵᱟᱭ ᱛᱟᱦᱮᱱᱟ, ᱮᱱᱠᱷᱟᱡ ᱩᱱᱤ ᱯᱷᱮᱠ ᱮᱠᱟᱣᱩᱱᱴ ᱵᱩᱡᱷᱟᱹᱣ ᱠᱟᱛᱮᱫ ᱠᱚ ᱥᱟᱦᱟ ᱠᱮᱭᱟ ᱚᱸᱰᱮ ᱠᱷᱚᱡ᱾ ᱯᱷᱚᱞᱳᱣᱟᱨ, ᱡᱟᱦᱟᱸ ᱯᱷᱚᱞᱳᱣᱟᱨ ᱨᱩᱯ ᱨᱮ ᱤᱧ ᱴᱷᱮᱱ ᱛᱟᱦᱮᱱᱟ, ᱩᱱᱤ ᱥᱟᱦᱟ ᱠᱮᱭᱟ ᱠᱚ ᱚᱸᱰᱮ ᱠᱷᱚᱡ᱾ ᱯᱷᱳᱨᱛᱷ ᱱᱟᱢᱵᱟᱨ ᱦᱤᱡᱩᱜ ᱠᱟᱱᱟ ᱟᱱᱯᱷᱚᱞᱳᱥ, ᱭᱟᱱᱤ ᱠᱤ ᱚᱱᱮᱧ ᱞᱟᱹᱭ ᱠᱮᱜᱼᱟ, ᱤᱱᱴᱟᱨᱮᱥᱴ ᱟᱫᱷᱟᱨ ᱯᱟᱨ, ᱭᱟᱱᱤ ᱠᱤ ᱟᱹᱵᱤᱱᱟᱜ ᱤᱱᱴᱟᱨᱮᱥᱴ ᱪᱮᱫ ᱢᱮᱱᱟᱜᱼᱟ, ᱵᱷᱤᱰᱤᱭᱳ ᱵᱤᱱ ᱧᱮᱞᱮᱜᱼᱟ, ᱭᱟᱱᱤ ᱠᱤ ᱨᱤᱞᱥ, ᱡᱟᱦᱟᱸ ᱤᱱᱥᱴᱟᱜᱨᱟᱢ ᱨᱮ ᱨᱤᱞᱥ ᱵᱤᱱ ᱧᱮᱞᱮᱜᱼᱟ, ᱰᱟᱱᱥ ᱵᱟᱨᱮ ᱛᱮᱵᱤᱱ ᱧᱮᱞᱮᱜᱼᱟ, ᱮᱱᱠᱷᱟᱡ ᱟᱹᱵᱤᱱᱟᱜ ᱤᱱᱴᱟᱨᱮᱥᱴ ᱟᱫᱷᱟᱨ ᱛᱮ ᱟᱹᱵᱤᱱ ᱱᱤᱡᱮ ᱜᱮᱵᱤᱱ ᱟᱱᱯᱷᱚᱞᱳ ᱠᱤᱧᱟ᱾ ᱪᱮᱫᱟᱜ ᱠᱤ ᱟᱹᱞᱤᱧ ᱚᱱᱠᱟᱱᱟᱜ ᱤᱱᱴᱟᱨᱮᱥᱴ ᱵᱟᱞᱟ ᱵᱷᱤᱰᱤᱭᱳ ᱵᱟᱹᱞᱤᱧ ᱟᱲᱟᱜᱮᱜᱼᱟ, ᱮᱱᱠᱷᱟᱡ ᱦᱩᱭ ᱫᱟᱲᱮᱭᱟᱜᱼᱟ ᱟᱹᱵᱤᱱᱟᱜ ᱤᱱᱴᱟᱨᱮᱥᱴ ᱵᱟᱹᱪᱩᱜᱼᱟ, ᱮᱱᱠᱷᱟᱱ ᱚᱱᱟ ᱵᱤᱱ ᱟᱱᱯᱷᱚᱞᱳ ᱠᱤᱧᱟ᱾ ᱟᱵᱤᱱᱟᱜ ᱢᱟᱱ ᱞᱚ ᱰᱟᱱᱥ ᱨᱮ ᱤᱱᱴᱟᱨᱮᱥᱴ ᱢᱮᱱᱟᱜ ᱠᱷᱟᱱ ᱰᱟᱱᱥ ᱨᱮᱵᱤᱱ ᱯᱷᱳᱞᱳᱭᱟ, ᱡᱟᱦᱟᱸ ᱮᱠᱟᱣᱩᱱᱴ ᱢᱮᱱᱟᱜᱼᱟ ᱚᱸᱰᱮ ᱵᱤᱱ ᱯᱷᱳᱞᱳᱭᱟ᱾ ᱥᱳ ᱱᱚᱜᱼᱚ ᱱᱚᱝᱠᱟ ᱜᱮ ᱟᱱᱯᱷᱳᱞᱳ ᱨᱮᱱᱟᱜ ᱠᱟᱹᱢᱤᱭᱟ᱾ ᱯᱷᱤᱯᱛᱷ ᱱᱟᱢᱵᱟᱨ ᱦᱤᱡᱩᱜ ᱠᱟᱱᱟ ᱠᱚᱱᱴᱮᱱᱴ ᱠᱣᱟᱞᱤᱴᱤ᱾ ᱠᱚᱱᱴᱮᱱᱴ ᱠᱣᱟᱞᱤᱴᱤ ᱭᱟᱱᱤ ᱠᱤ ᱵᱷᱤᱰᱤᱭᱳ ᱠᱣᱟᱞᱤᱴᱤ, ᱵᱷᱤᱰᱤᱭᱳ ᱡᱟᱦᱟᱸ ᱵᱚᱱ ᱞᱟᱹᱭᱟ, ᱟᱹᱰᱤᱜᱟᱱ ᱠᱣᱟᱞᱤᱴᱤ ᱛᱟᱦᱮᱱᱟ, ᱠᱚᱢ, ᱞᱳ ᱠᱣᱟᱞᱤᱴᱤ, ᱦᱟᱭ ᱠᱣᱟᱞᱤᱴᱤ, ᱚᱱᱠᱟᱱᱟᱜ ᱵᱷᱤᱰᱤᱭᱳ ᱠᱣᱟᱞᱤᱴᱤ ᱛᱟᱦᱮᱱᱟ᱾ ᱠᱣᱟᱞᱤᱴᱤ ᱟᱫᱷᱟᱨ ᱛᱮ ᱦᱚᱲ ᱠᱚ ᱯᱷᱳᱞᱳ ᱠᱚᱣᱟ, ᱭᱟᱱᱤ ᱠᱤ ᱢᱟᱱ ᱞᱚ ᱟᱯᱞᱳᱰ ᱮᱫᱼᱟ ᱵᱷᱤᱰᱤᱭᱳ, ᱢᱤᱫᱴᱤᱡ ᱵᱷᱤᱰᱤᱭᱳ ᱢᱟᱱ ᱞᱚ ᱠᱩᱥᱤᱭᱟᱜ ᱱᱟᱭ, ᱮᱱᱠᱷᱟᱡ ᱯᱷᱳᱞᱳ ᱠᱮᱫ ᱢᱮᱭᱟᱭ᱾ ᱤᱱᱟᱹ ᱯᱚᱨᱮ ᱵᱷᱤᱰᱤᱭᱳ ᱤᱱᱟᱹ ᱮᱴᱟᱜᱟᱜ ᱵᱤᱱ ᱟᱲᱟᱜ ᱠᱮᱜᱼᱟ, ᱠᱣᱟᱞᱤᱴᱤ ᱠᱚᱢ ᱜᱮᱭᱟ, ᱮᱱᱠᱷᱟᱡ ᱟᱱᱯᱷᱳᱞᱳ ᱠᱟᱵᱤᱱᱟᱭ᱾ ᱭᱟ ᱛᱚ ᱱᱚᱝᱠᱟ ᱛᱟᱦᱮᱱᱟ ᱥᱤᱪᱩᱭᱮᱥᱚᱱ, ᱡᱮᱭᱥᱮ ᱠᱤ ᱢᱟᱱ ᱞᱚ ᱢᱤᱫ ᱞᱮᱠᱟᱱᱟᱜ ᱜᱮ ᱵᱷᱤᱰᱤᱭᱳ ᱵᱤᱱ ᱟᱲᱟᱜᱮᱜᱼᱟ᱾ ᱢᱟᱱ ᱞᱚ ᱟᱹᱰᱤ ᱜᱟᱱᱤᱧ ᱧᱮᱞ ᱟᱠᱟᱫ ᱠᱚᱣᱟ, ᱠᱚᱲᱟ ᱦᱚᱯᱚᱱ ᱭᱟ ᱠᱩᱲᱤ ᱦᱚᱯᱚᱱ ᱡᱟᱦᱟᱸᱭ ᱜᱮ ᱚᱱᱠᱟᱧ ᱧᱮᱞ ᱵᱟᱲᱟ ᱟᱠᱟᱫ ᱠᱚᱣᱟ, ᱢᱤᱫᱴᱤᱡ ᱥᱮᱨᱮᱧ ᱠᱚ ᱤᱭᱟᱹᱭᱟ, ᱞᱟᱜᱟᱣ ᱟᱠᱚ, ᱰᱟᱱᱥ ᱮᱫᱼᱟ ᱠᱚ, ᱰᱟᱱᱥ ᱮᱫᱼᱟ ᱠᱚ, ᱴᱷᱤᱠ ᱜᱮᱭᱟ᱾ ᱢᱚᱛᱞᱚᱵ ᱦᱟᱨ ᱵᱷᱤᱰᱤᱭᱳ ᱚᱱᱠᱟ ᱨᱮᱵᱤᱱ ᱧᱮᱞᱟ, ᱥᱮᱢ ᱰᱨᱮᱥ, ᱥᱮᱢ ᱞᱮᱠᱟᱜᱮ ᱰᱟᱱᱥ᱾ ᱮᱱᱠᱷᱟᱡ ᱫᱚ ᱡᱟᱦᱟᱸᱭ ᱯᱷᱚᱞᱳᱣᱟᱨ ᱛᱟᱦᱮᱱᱟᱭ, ᱩᱱᱤ ᱩᱭᱦᱟᱹᱨᱟ ᱵᱟᱭ ᱠᱩᱥᱤᱭᱟᱜᱼᱟ, ᱚᱱᱟ ᱤᱱᱴᱟᱨᱮᱥᱴ ᱵᱟᱭ ᱦᱤᱡᱩᱜ ᱛᱟᱭᱟ᱾ ᱭᱟᱱᱤ ᱠᱤ ᱰᱮᱞᱤ ᱰᱮᱞᱤ ᱚᱱᱟ ᱡᱤᱱᱤᱥ ᱜᱮ᱾ ᱭᱟᱱᱤ ᱠᱤ ᱡᱟᱦᱟᱸ ᱡᱮᱥᱮ ᱢᱟᱱ ᱞᱚ ᱤᱧᱟᱹᱜ ᱤᱱᱥᱴᱟᱜᱨᱟᱢ ᱮᱠᱟᱣᱩᱱᱴ ᱜᱮ, ᱥᱟᱯᱳᱡᱽ ᱢᱟᱱ ᱞᱚ ᱴᱮᱠ ᱯᱷᱤᱞᱰ ᱨᱮᱱᱟᱜ ᱜᱮ, ᱚᱱᱟᱨᱮ ᱢᱟᱱ ᱞᱚ ᱛᱮᱦᱮᱧ ᱤᱱᱥᱴᱟᱜᱨᱟᱢ ᱨᱮ ᱵᱟᱨᱮᱛᱮᱧ ᱞᱟᱹᱭᱮᱜᱼᱟ᱾ ᱱᱮᱠᱥᱴ ᱦᱤᱞᱳᱜ ᱢᱟᱱ ᱞᱚ ᱤᱱᱥᱴᱟᱜᱨᱟᱢ ᱵᱟᱨᱮᱛᱮ ᱚᱱᱠᱟᱱᱟᱜ ᱜᱮ, ᱡᱮᱥᱮ ᱠᱤ ᱯᱷᱮᱥᱵᱩᱠ, ᱡᱮᱥᱮ ᱤᱱᱥᱴᱟᱜᱨᱟᱢ ᱨᱮ ᱞᱟᱹᱭ ᱠᱮᱜᱼᱟᱹᱧ, ᱤᱱᱥᱴᱟᱜᱨᱟᱢ ᱨᱮ ᱯᱷᱚᱞᱳᱣᱟᱨ ᱪᱮᱫᱟᱜ ᱠᱚ ᱜᱷᱟᱴᱟᱜᱼᱟ, ᱟᱨᱦᱚᱸ ᱢᱟᱱ ᱞᱚ ᱱᱮᱠᱥᱴ ᱫᱤᱱ ᱯᱷᱮᱥᱵᱩᱠ ᱨᱮ ᱯᱷᱚᱞᱳᱣᱟᱨ ᱪᱮᱫᱟᱜ ᱠᱚ ᱜᱷᱟᱴᱟᱜᱼᱟ᱾ ᱟᱜᱟᱨ ᱢᱟᱱ ᱞᱚ ᱱᱚᱝᱠᱟᱱᱟᱜ ᱡᱤᱱᱤᱥ ᱜᱮ ᱰᱮᱞᱤ ᱰᱮᱞᱤ ᱚᱱᱠᱟᱧ ᱟᱲᱟᱜᱟ, ᱥᱮ ᱤᱭᱩᱴᱩᱵᱽ ᱨᱮ ᱯᱷᱚᱞᱳᱣᱟᱨ ᱪᱮᱫᱟᱜ ᱠᱚ ᱜᱷᱟᱴᱟᱜ ᱠᱟᱱᱟ, ᱥᱟᱵᱥᱠᱨᱟᱭᱵᱟᱨ ᱪᱮᱫᱟᱜ ᱠᱚ ᱜᱷᱟᱴᱟᱜ ᱠᱟᱱᱟ, ᱰᱮᱞᱤ ᱰᱮᱞᱤ ᱚᱱᱠᱟᱧ ᱞᱟᱹᱭᱟ ᱥᱮ, ᱮᱱᱠᱷᱟᱱ ᱫᱚ ᱟᱵᱤᱱᱟᱜ ᱤᱱᱴᱟᱨᱮᱥᱴ ᱛᱷᱚᱲᱟ ᱥᱟ ᱠᱚᱢᱚᱜᱼᱟ᱾ ᱥᱟᱯᱳᱡᱽ ᱢᱟᱱ ᱞᱚ ᱛᱮᱦᱮᱧ ᱞᱟᱹᱭ ᱠᱮᱜᱼᱟ ᱤᱱᱥᱴᱟᱜᱨᱟᱢ ᱨᱮ ᱯᱷᱚᱞᱳᱣᱟᱨ ᱪᱮᱫᱟᱜ ᱠᱚ ᱜᱷᱟᱴᱟᱜᱼᱟ, ᱢᱟᱱ ᱞᱚ ᱱᱮᱠᱥᱴ ᱫᱤᱱ ᱤᱧ ᱞᱟᱹᱭ ᱠᱮᱜᱼᱟ ᱠᱤ ᱱᱤᱭᱩ ᱴᱮᱠᱱᱳᱞᱚᱡᱤ ᱪᱮᱫ ᱦᱤᱡᱩᱜ ᱠᱟᱱᱟ, ᱦᱩᱭᱱᱟ, ᱭᱟ ᱛᱚ ᱢᱟᱱ ᱞᱚ ᱠᱮᱢᱮᱨᱟ ᱵᱟᱨᱮᱛᱮ, ᱭᱟ ᱛᱚ ᱢᱳᱵᱟᱭᱤᱞ ᱵᱟᱨᱮᱛᱮ ᱱᱮᱠᱥᱴ ᱫᱤᱱ ᱤᱧ ᱞᱟᱹᱭ ᱠᱮᱜᱼᱟ᱾ ᱮᱱᱠᱷᱟᱡ ᱱᱚᱣᱟ ᱨᱮᱱᱟᱜ ᱢᱚᱛᱞᱚᱵ ᱟᱞᱟᱜᱽ ᱟᱞᱟᱜᱽ ᱡᱤᱱᱤᱥ ᱛᱟᱦᱮᱱᱟ ᱡᱟᱦᱟᱸ ᱠᱚᱱᱴᱮᱱᱴ ᱵᱮᱱᱟᱣ ᱨᱮᱱᱟᱜ᱾ ᱛᱚ ᱡᱩᱫᱤ ᱢᱟᱱ ᱞᱚ ᱥᱚᱢᱟᱱ ᱫᱷᱟᱨᱟ ᱜᱤᱧ ᱵᱮᱱᱟᱣᱟ, ᱭᱟᱱᱤ ᱠᱤ ᱥᱤᱢᱤᱞᱟᱨ ᱡᱟᱦᱟᱸ ᱠᱚ ᱞᱟᱹᱭᱟ, ᱥᱚᱢᱟᱱ ᱫᱷᱟᱨᱟ ᱜᱮ ᱵᱷᱤᱰᱤᱭᱳᱧ ᱵᱮᱱᱟᱣᱟ, ᱮᱱᱠᱷᱟᱡ ᱫᱚ ᱤᱱᱴᱟᱨᱮᱥᱴ ᱠᱚᱢᱚᱜᱼᱟ᱾ ᱤᱱᱴᱟᱨᱮᱥᱴ ᱠᱚᱢᱚᱜ ᱠᱷᱟᱡ ᱪᱤᱠᱟᱹᱜᱼᱟ? ᱦᱚᱲ ᱱᱤᱡᱮ ᱛᱮᱜᱮ ᱟᱱᱯᱷᱚᱞᱳ ᱠᱟᱢᱟᱭ᱾ ᱛᱚ ᱱᱚᱣᱟ ᱯᱟᱸᱪᱴᱤ ᱠᱟᱨᱚᱱ ᱛᱟᱦᱮᱸ ᱞᱮᱱᱟ ᱟᱱᱯᱷᱚᱞᱳ, ᱭᱟᱱᱤ ᱠᱤ ᱡᱟᱦᱟᱸ ᱯᱷᱚᱞᱳᱣᱟᱨ ᱠᱚ ᱜᱷᱟᱴᱟᱜᱼᱟ, ᱪᱮᱫ ᱠᱷᱟᱹᱛᱤᱨ ᱠᱚ ᱜᱷᱟᱴᱟᱜᱼᱟ, ᱟᱪᱟᱱᱚᱠ ᱜᱮ ᱜᱷᱟᱴᱟᱜ ᱟᱠᱚ᱾ ᱱᱚᱣᱟ ᱯᱟᱸᱪ ᱠᱟᱨᱚᱱ ᱛᱮ ᱯᱷᱚᱞᱳᱣᱟᱨ ᱠᱚ ᱜᱷᱟᱴᱟᱜᱼᱟ᱾ ᱥᱳ ᱪᱮᱫ ᱞᱮᱠᱟ ᱵᱷᱤᱰᱤᱭᱳ ᱯᱮ ᱠᱩᱥᱤᱭᱟᱠᱟᱫ ᱥᱮ ᱵᱟᱝᱟ? ᱵᱷᱤᱰᱤᱭᱳ ᱯᱮ ᱠᱩᱥᱤᱭᱟᱠᱟᱫ ᱠᱷᱟᱱ ᱞᱟᱭᱤᱠ ᱯᱮ, ᱥᱟᱵᱥᱠᱨᱟᱭᱤᱵ ᱯᱮ, ᱪᱮᱫᱟᱜ ᱠᱤ ᱟᱯᱮ ᱞᱟᱹᱜᱤᱫ ᱱᱚᱝᱠᱟᱱᱟᱜ ᱵᱷᱤᱰᱤᱭᱳ ᱟᱯᱞᱳᱰ ᱤᱫᱤᱭᱟᱹᱧ ᱟᱨᱦᱚᱸ᱾ ᱥᱳ ᱛᱮᱦᱮᱧᱟᱜ ᱵᱷᱤᱰᱤᱭᱳ ᱫᱚ ᱱᱚᱣᱟ ᱫᱷᱟᱹᱨᱤᱡ ᱜᱮ, ᱟᱨᱦᱚᱸ ᱢᱤᱫᱴᱤᱡ ᱱᱟᱣᱟ ᱵᱷᱤᱰᱤᱭᱳ ᱨᱮᱵᱚᱱ ᱧᱟᱯᱟᱢᱟ᱾ ᱥᱳ ᱪᱮᱱᱮᱞ ᱯᱮ ᱱᱟᱣᱟ ᱜᱮ ᱠᱷᱟᱱ ᱪᱮᱱᱮᱞ ᱥᱟᱵᱥᱠᱨᱟᱭᱤᱵ ᱯᱮ, ᱪᱮᱫᱟᱜ ᱠᱤ ᱟᱯᱮᱱᱟᱜ ᱢᱤᱫᱴᱤᱡ ᱥᱟᱵᱥᱠᱨᱟᱭᱤᱵ ᱟᱹᱞᱤᱧ ᱥᱟᱦᱚᱥ ᱮ ᱫᱤᱞ ᱞᱤᱧᱟ᱾ ᱥᱳ ᱛᱮᱦᱮᱧᱟᱜ ᱵᱷᱤᱰᱤᱭᱳ ᱫᱚ ᱱᱚᱣᱟ ᱫᱷᱟᱹᱨᱤᱡ ᱜᱮ᱾ ᱡᱚᱦᱟᱨ ᱡᱚᱦᱟᱨ᱾